ᱡᱚᱦᱟᱨ ᱜᱮ ᱜᱟᱛᱮ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱫᱚᱥᱚᱨᱟ ᱵᱚᱸᱜᱟ ᱛᱮᱥᱟᱨ ᱫᱤᱱ ᱠᱟᱱᱟ᱾ ᱟᱫᱚ ᱫᱚᱥᱚᱨᱟ ᱵᱚᱸᱜᱟ ᱥᱟᱶᱛᱮ ᱵᱟᱫᱽ ᱨᱮᱦᱚᱸ ᱥᱮᱴᱮᱨᱮᱱᱟ ᱤᱧᱟᱹᱜ ᱡᱟᱱᱟᱢ ᱢᱟᱦᱟ᱾ ᱟᱫᱚ ᱜᱤᱫᱽᱨᱟᱹ ᱠᱚ ᱟᱹᱰᱤ ᱡᱳᱨ ᱡᱤᱫᱤ ᱠᱮᱜᱼᱟ ᱠᱤᱱ ᱵᱟᱹᱵᱩ ᱛᱤᱠᱤᱱ ᱡᱮ ᱟᱭᱳᱣᱟᱜ ᱵᱟᱨᱛᱷᱰᱮ ᱨᱮ ᱠᱮᱠ ᱡᱚᱢ, ᱠᱮᱠ ᱡᱚᱢ ᱢᱮᱱᱛᱮ᱾ ᱟᱫᱚ ᱤᱧ ᱦᱟᱲᱟᱢ ᱛᱚ ᱴᱟᱴᱠᱟ ᱜᱮ ᱟᱹᱜᱩ ᱠᱮᱜᱼᱟᱭ᱾ ᱢᱟᱨᱠᱮᱴ ᱪᱟᱞᱟᱣ ᱠᱟᱛᱮ ᱟᱹᱜᱩ ᱜᱚᱫ ᱠᱮᱜᱼᱟᱭ᱾ ᱥᱟᱡᱟᱣ ᱥᱟᱯᱲᱟᱣ ᱠᱚ ᱪᱮᱫ ᱦᱚᱸ ᱚᱱᱠᱟ ᱫᱚ ᱵᱟᱝ ᱦᱩᱭ ᱟᱠᱟᱱᱟ, ᱥᱤᱢᱯᱩᱞ ᱥᱟ ᱜᱮ᱾ ᱪᱮᱫᱟᱜ ᱥᱮ ᱟᱵᱚᱣᱟᱜ ᱥᱟᱶᱛᱟ ᱥᱚᱢᱟᱡᱽ ᱨᱮᱫᱚ ᱚᱱᱠᱟ ᱵᱟᱨᱛᱷᱰᱮ ᱢᱟᱱᱟᱣ ᱫᱚ ᱵᱟᱹᱱᱩᱜ ᱛᱟᱵᱚᱱᱟ᱾ ᱟᱫᱚ ᱱᱚᱜᱼᱚ ᱱᱚᱝᱠᱟ ᱪᱷᱟᱹᱛᱤᱠ ᱵᱷᱤᱲᱟ ᱨᱮ ᱛᱟᱦᱮᱱ ᱛᱮ ᱟᱫᱚ ᱜᱤᱫᱽᱨᱟᱹ ᱠᱚᱦᱚᱸ ᱧᱮᱞ ᱞᱮᱜᱼᱟ ᱠᱚ ᱠᱤ ᱵᱟᱨᱛᱷᱰᱮ ᱨᱮ ᱢᱟ ᱠᱮᱠ ᱜᱮᱫᱮᱜᱼᱟ ᱠᱚ ᱡᱚᱛᱚ ᱦᱚᱲ ᱜᱮ, ᱟᱨ ᱪᱤᱠᱟᱹᱛᱮ ᱜᱤᱫᱽᱨᱟᱹ ᱠᱚ ᱡᱚᱴᱟᱣᱟᱜ ᱠᱮᱠ ᱜᱮᱫ ᱠᱚᱨᱮ ᱦᱚᱸ ᱥᱮᱱᱚᱜ ᱠᱟᱱᱟ ᱠᱚ, ᱚᱱᱟ ᱛᱮᱜᱮ ᱟᱫᱚ ᱡᱤᱫᱤᱭᱟᱠᱚ ᱠᱮᱠ ᱡᱚᱢ ᱞᱟᱹᱜᱤᱫ ᱛᱮ᱾ ᱟᱫᱚ ᱱᱚᱜᱼᱚᱭ ᱱᱚᱝᱠᱟ ᱴᱟᱴᱠᱟ ᱢᱟᱴᱠᱟ ᱜᱮ ᱟᱹᱜᱩ ᱜᱚᱫ ᱠᱮᱜᱼᱟᱭ ᱦᱟᱲᱟᱢ᱾ ᱟᱫᱚ ᱱᱤᱛᱚᱜ ᱫᱚ ᱱᱟᱦᱟᱜ ᱠᱮᱱᱰᱮᱞ ᱡᱩᱞ ᱮ ᱮᱦᱚᱵ ᱜᱚᱫ ᱟᱠᱟᱜᱼᱟ᱾ ᱟᱨ ᱱᱤᱛᱚᱜ ᱫᱚ ᱦᱚᱨᱚᱵᱚᱨᱚ ᱠᱮᱠ ᱠᱚ ᱜᱮᱫ ᱠᱟᱛᱮ, ᱡᱚᱢ ᱵᱟᱲᱟ ᱠᱟᱛᱮ, ᱟᱨᱦᱚᱸ ᱵᱚᱸᱜᱟ ᱫᱚᱨᱥᱚᱱ ᱠᱟᱛᱮ, ᱟᱨᱦᱚᱸ ᱰᱟᱸᱰᱤᱭᱟ ᱮᱱᱮᱡ ᱥᱮᱱ ᱦᱩᱭᱩᱜᱼᱟ᱾ ᱡᱚᱴᱟᱣ ᱠᱚ ᱚᱱᱛᱮ ᱨᱮᱠᱚ ᱠᱚᱞ ᱞᱮᱫ ᱛᱟᱦᱮᱸᱫ ᱠᱚ, ᱩᱱᱠᱩ ᱫᱚᱠᱚ ᱦᱮᱡ ᱥᱟᱹᱛ ᱟᱠᱟᱱᱟ᱾ ᱟᱫᱚ ᱟᱞᱮ ᱜᱮ ᱱᱟᱦᱟᱜ ᱚᱱᱠᱟ ᱫᱚ ᱦᱩᱰᱤᱧ ᱫᱷᱟᱨᱟ ᱜᱮᱞᱮ ᱟᱹᱜᱩ ᱟᱠᱟᱜᱼᱟ, ᱟᱞᱮ ᱥᱩᱢᱩᱝ ᱵᱟᱠᱷᱨᱟ ᱜᱮ᱾ ᱟᱫᱚ ᱠᱮᱠ ᱠᱚ ᱜᱮᱫ ᱵᱟᱲᱟ ᱠᱟᱛᱮ, ᱵᱚᱸᱜᱟ ᱫᱚᱨᱥᱚᱱ ᱠᱟᱛᱮ, ᱟᱫᱚ ᱰᱟᱸᱰᱤᱭᱟ ᱮᱱᱮᱡ ᱪᱟᱞᱟᱣ ᱦᱩᱭᱩᱜᱼᱟ ᱱᱟᱦᱟᱜ᱾ ᱟᱫᱚ ᱪᱚᱞᱚ, ᱱᱚᱜᱼᱚᱭ ᱱᱟᱦᱟᱜ ᱠᱮᱱᱰᱮᱞ ᱠᱚᱢᱟ ᱡᱩᱞ ᱦᱩᱭ ᱥᱟᱹᱛ ᱮᱱᱟ, ᱱᱤᱛᱚᱜ ᱫᱚ ᱠᱮᱠ ᱜᱮᱫ ᱞᱮᱜᱮ ᱵᱚ᱾ ᱪᱚᱞᱚ ᱛᱚᱵᱮ, ᱪᱚᱞᱚ ᱛᱚᱵᱮ ᱠᱮᱠ ᱵᱚ ᱜᱮᱫ ᱞᱮᱜᱮ᱾ ᱟᱡᱟ, ᱟᱡᱟ᱾ ᱟᱡᱟ, ᱠᱟᱹᱴᱤᱡ᱾ ᱫᱩᱲᱩᱵ ᱠᱚ᱾ Happy birthday to you. Happy birthday, happy birthday, happy birthday to you. Happy birthday to you. Happy birthday to you. Happy birthday, happy birthday, happy birthday to you. ᱜᱟᱛᱮ ᱠᱚ ᱧᱮᱞ ᱯᱮ, ᱦᱟᱣ ᱯᱚᱴᱚᱢ ᱠᱚ ᱮᱢᱟᱫᱤᱧᱟ᱾ ᱟᱫᱚ ᱜᱟᱛᱮ ᱠᱚ, ᱱᱚᱜᱼᱚᱭ ᱛᱟᱨᱟ ᱜᱤᱯᱷᱴ ᱠᱚ ᱮᱢ ᱜᱚᱫ ᱟᱫᱤᱧᱟ᱾ ᱪᱮᱫ ᱪᱚ ᱢᱮᱱᱟᱜ ᱱᱟᱦᱟᱜ, ᱯᱷᱩᱴᱵᱚᱞ ᱞᱮᱠᱟᱱ ᱜᱤᱯᱷᱴ ᱠᱚ ᱟᱹᱜᱩ ᱟᱠᱟᱜᱼᱟ᱾ ᱟᱨ ᱤᱧ ᱢᱟ ᱠᱷᱟᱹᱞᱤ ᱠᱷᱟᱹᱞᱤ ᱜᱤᱧ ᱵᱩᱡᱷᱟᱹᱣᱮᱫᱼᱟ, ᱥᱟᱹᱨᱤ ᱜᱮᱥᱮ ᱮᱲᱮᱧ ᱠᱟᱱᱟ ᱠᱚ ᱥᱮ ᱪᱮᱫ, ᱛᱩᱞᱟᱹᱢ ᱠᱚᱠᱚ ᱯᱚᱴᱚᱢ ᱟᱠᱟᱫ ᱛᱮᱠᱚ ᱤᱢᱟᱹᱧ ᱠᱟᱱᱟ ᱜᱤᱯᱷᱴ᱾ ᱢᱚᱡᱟ ᱜᱤᱧ ᱵᱩᱡᱷᱟᱹᱣᱮᱫᱼᱟ, ᱯᱟᱞᱮᱫ ᱠᱚ ᱢᱚᱡᱟᱠᱤᱧ ᱠᱟᱱᱟ ᱥᱮ ᱪᱮᱫ ᱞᱮᱠᱟ᱾ ᱟᱫᱚ ᱦᱟᱯᱮ ᱠᱷᱩᱞᱟᱹ ᱞᱮᱜᱮ ᱵᱚ, ᱪᱮᱫ ᱢᱮᱱᱟᱜᱼᱟ, ᱪᱮᱫ ᱜᱤᱯᱷᱴ ᱠᱚ ᱮᱢ ᱟᱠᱟᱫᱤᱧᱟ᱾ ᱱᱩᱭ ᱫᱚ ᱱᱟᱦᱟᱜ ᱦᱟᱲᱟᱢ ᱛᱤᱧᱮ ᱮᱢ ᱟᱠᱟᱫᱤᱧᱟ᱾ ᱛᱚ ᱤᱥᱤᱲ ᱵᱟᱲᱟᱭᱮᱫᱼᱟᱭ, ᱟᱫᱚ ᱢᱚᱡᱟᱭᱤᱧ ᱠᱟᱱᱟᱭ ᱥᱮ ᱠᱷᱟᱹᱞᱤ ᱜᱮᱛᱟᱨ, ᱤᱧ ᱫᱚ ᱮᱲᱮ ᱜᱤᱧ ᱵᱩᱡᱷᱟᱹᱣᱮᱫᱼᱟ᱾ ᱦᱟᱱᱮ ᱠᱷᱟᱹᱞᱤ ᱵᱮᱜᱽ ᱜᱮ ᱚᱰᱚᱠ ᱠᱟᱱᱟ᱾ ᱚᱦᱚ, ᱢᱚᱦᱟᱞᱚᱠᱥᱢᱤ ᱡᱩᱭᱮᱞᱟᱨᱥ ᱠᱟᱱᱟ ᱱᱟᱦᱟᱜ᱾ ᱟᱫᱚ ᱵᱮᱜᱽ ᱜᱮ ᱠᱷᱟᱹᱞᱤ ᱜᱮᱥᱮ ᱥᱟᱹᱨᱤ ᱛᱮ ᱱᱟᱦᱟᱜ ᱟᱹᱜᱩ ᱟᱠᱟᱫ, ᱚᱱᱟ ᱦᱚᱸᱵᱚ ᱧᱮᱞᱟ᱾ ᱟᱫᱚ ᱦᱟᱱᱮ ᱵᱟᱨᱭᱟ ᱯᱩᱴᱲᱟᱹ ᱚᱰᱚᱠ ᱮᱱᱟ᱾ ᱟᱫᱚ ᱚᱱᱟ ᱯᱩᱴᱲᱟᱹ ᱦᱚᱸ ᱦᱟᱯᱮ ᱵᱚ ᱠᱷᱩᱞᱟᱹᱭᱟ, ᱪᱮᱫ ᱮ ᱯᱚᱴᱚᱢ ᱟᱠᱟᱫ, ᱥᱟᱹᱨᱤ ᱥᱮ ᱠᱷᱟᱹᱞᱤ, ᱚᱱᱟ ᱦᱚᱸᱵᱚ ᱧᱮᱞ ᱥᱟᱸᱜᱮᱭᱟ᱾ ᱟᱫᱚ ᱪᱚᱞᱚ ᱠᱷᱩᱞᱟᱹ ᱞᱮᱜᱮ ᱯᱮ ᱫᱚ᱾ ᱦᱟᱱᱮ ᱚᱰᱚᱠ ᱮᱱᱟ ᱢᱚᱱᱤ ᱵᱚᱠᱥ ᱞᱮᱠᱟᱱᱟᱜ, ᱚᱱᱟ ᱦᱚᱸ ᱢᱚᱦᱟᱞᱚᱠᱥᱢᱤ ᱜᱮ ᱚᱞ ᱟᱠᱟᱱᱟ᱾ ᱟᱫᱚ ᱪᱚᱞᱚ ᱵᱚ ᱠᱷᱩᱞᱟᱹ ᱞᱮᱜᱮ᱾ ᱟᱫᱚ ᱦᱟᱱᱮ ᱦᱩᱰᱤᱧ ᱦᱩᱰᱤᱧᱟᱜ ᱚᱰᱚᱠ ᱢᱟ ᱚᱰᱚᱠ ᱟᱠᱟᱱᱟ, ᱟᱫᱚ ᱪᱮᱫ ᱢᱮᱱᱟᱜᱼᱟ? ᱚᱦᱚ, ᱢᱮᱱᱟᱜ ᱜᱮᱭᱟ ᱱᱚᱜᱼᱚᱭ ᱛᱟᱨᱟ ᱢᱟ ᱯᱟᱜᱽᱨᱟ᱾ ᱟᱫᱚ ᱪᱚᱞᱚ᱾ ᱟᱫᱚ ᱱᱚᱣᱟ ᱱᱟᱣᱟ ᱯᱟᱜᱽᱨᱟ ᱧᱮᱞᱛᱮ ᱦᱚᱨᱚᱜ ᱯᱟᱜᱽᱨᱟ ᱦᱚᱸ ᱧᱩᱨ ᱩᱛᱟᱹᱨ ᱮᱱᱟᱭ᱾ ᱟᱫᱚ ᱦᱟᱯᱮ ᱦᱚᱨᱚᱜ ᱯᱟᱜᱽᱨᱟ ᱫᱚᱧ ᱦᱚᱨᱚᱜ ᱨᱩᱣᱟᱹᱲ ᱞᱮᱜᱮ᱾ ᱟᱨ ᱱᱚᱜᱼᱚᱭ ᱱᱚᱝᱠᱟᱱᱟᱜ ᱱᱟ ᱦᱩᱰᱤᱧ ᱦᱩᱰᱤᱧᱟᱜ ᱯᱟᱜᱽᱨᱟ ᱠᱚ ᱟᱹᱜᱩ ᱟᱠᱟᱜᱼᱟ᱾ ᱟᱫᱚ ᱞᱟᱹᱭᱮᱫᱼᱟ ᱠᱚ ᱮᱱᱛᱮᱫ ᱥᱚᱱᱟ ᱯᱟᱜᱽᱨᱟ ᱠᱟᱱᱟ ᱱᱟᱦᱟᱜ᱾ ᱟᱫᱚ ᱥᱟᱹᱨᱤ ᱢᱟ ᱱᱟᱦᱟᱜ ᱵᱩᱡᱷᱟᱹᱜ ᱠᱟᱱ ᱜᱮᱭᱟ ᱚᱱᱮ ᱯᱩᱴᱩᱲᱤ ᱧᱮᱞᱛᱮ ᱱᱟᱦᱟᱜ᱾ ᱟᱨ ᱢᱤᱫᱴᱟᱝ ᱱᱟᱦᱟᱜ ᱠᱚ, ᱚᱱᱟ ᱦᱚᱸᱧ ᱠᱷᱩᱞᱟᱹ ᱞᱮᱜᱮ, ᱚᱱᱟ ᱨᱮᱦᱚᱸ ᱪᱮᱫ ᱢᱮᱱᱟᱜᱼᱟ ᱚᱱᱟ ᱦᱚᱸᱵᱚᱱ ᱧᱮᱞ ᱥᱟᱸᱜᱮᱭᱟ᱾ ᱟᱹᱰᱤ ᱡᱳᱨ ᱯᱩᱴᱩᱲᱤ ᱢᱟ ᱯᱩᱴᱩᱲᱤ ᱜᱮ, ᱪᱮᱫ ᱛᱟᱹᱱᱤᱡ ᱞᱮᱠᱟᱭ ᱯᱚᱴᱚᱢ ᱟᱠᱟᱫ, ᱦᱟᱣ ᱯᱚᱴᱚᱢ ᱞᱮᱠᱟ ᱧᱮᱞᱚᱜ ᱠᱟᱱᱟ᱾ ᱟᱫᱚ ᱱᱚᱜᱼᱚᱭ ᱛᱚᱨᱟ ᱱᱚᱣᱟ ᱦᱚᱸ ᱢᱚᱦᱟᱞᱚᱠᱥᱢᱤ ᱜᱮ ᱚᱞ ᱟᱠᱟᱱᱟ᱾ ᱟᱫᱚ ᱪᱚᱞᱚ ᱵᱷᱤᱛᱤᱨ ᱵᱚ ᱧᱮᱞᱟ ᱪᱮᱫ ᱢᱮᱱᱟᱜᱼᱟ᱾ ᱟᱫᱚ ᱱᱚᱣᱟ ᱦᱚᱸ ᱚᱱᱠᱟᱱᱟᱜ ᱜᱮ, ᱯᱩᱨᱟᱹ ᱥᱮᱢ ᱰᱟᱵᱟ ᱜᱮ᱾ ᱟᱨ ᱚᱦᱚ, ᱱᱚᱣᱟ ᱫᱚ ᱢᱟᱨᱟᱝ ᱫᱷᱟᱨᱟ ᱦᱟᱜ ᱯᱟᱜᱽᱨᱟ ᱠᱟᱱᱟ᱾ ᱟᱫᱚ ᱥᱚᱱᱟ ᱨᱮᱱᱟᱜ ᱞᱮᱠᱟ ᱜᱮ ᱧᱮᱞᱚᱜ ᱠᱟᱱᱟ᱾ ᱟᱫᱚ ᱯᱟᱞᱮ ᱥᱚᱱᱟ ᱯᱟᱜᱽᱨᱟ ᱠᱟᱱ ᱜᱮᱭᱟ᱾ ᱟᱨ ᱱᱚᱜᱼᱚᱭ ᱛᱟᱨᱟ ᱡᱟᱦᱟᱸ ᱠᱷᱚᱲᱚ ᱠᱷᱚᱱ ᱵᱟᱰᱟᱭᱚᱜ ᱠᱟᱱᱟ, ᱥᱚᱱᱟ ᱯᱟᱜᱽᱨᱟ ᱜᱮᱠᱚ ᱜᱤᱯᱷᱴ ᱟᱠᱟᱫᱤᱧᱟ᱾ ᱤᱧ ᱫᱚ ᱵᱟᱹᱧ ᱵᱷᱟᱹᱵᱤ ᱞᱮᱫ ᱛᱟᱦᱮᱸ ᱫᱚ ᱜᱤᱯᱷᱴ ᱦᱚᱸᱠᱚ ᱤᱢᱟᱹᱧᱟ ᱢᱮᱱᱛᱮ᱾ ᱟᱨ ᱱᱚᱝᱠᱟ ᱜᱮ ᱜᱤᱫᱽᱨᱟᱹ ᱞᱟᱹᱜᱤᱫ ᱠᱮᱠ ᱞᱮ ᱟᱹᱜᱩ ᱞᱮᱜᱼᱟ᱾ ᱜᱤᱫᱽᱨᱟᱹ ᱜᱮ ᱟᱹᱰᱤ ᱡᱳᱨ ᱡᱚᱢ ᱥᱟᱱᱟᱭᱮᱫ ᱠᱤᱱ ᱛᱟᱦᱮᱸᱫ᱾ ᱟᱫᱚ ᱜᱤᱯᱷᱴ ᱠᱚᱧ ᱯᱟᱲᱟᱣ ᱠᱮᱜᱼᱟ, ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱜᱼᱚ ᱱᱚᱝᱠᱟ ᱱᱟᱦᱟᱜ ᱧᱮᱞᱚᱜ ᱟᱹᱧ ᱦᱚᱨᱚᱜ ᱞᱮᱠᱷᱟᱱ ᱫᱚ᱾ ᱟᱫᱚ ᱪᱚᱞᱚ ᱛᱚᱵᱮ ᱜᱟᱛᱮ ᱠᱚ, ᱜᱤᱯᱷᱴ ᱠᱚᱢᱟ ᱱᱚᱜᱼᱚ ᱱᱚᱝᱠᱟ ᱛᱟᱦᱮᱸ ᱞᱮᱱᱟ, ᱴᱟᱴᱠᱟ ᱢᱟᱴᱠᱟ᱾ ᱟᱨ ᱥᱟᱨᱯᱨᱟᱭᱤᱡᱽ ᱜᱤᱯᱷᱴ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱪᱚᱞᱚ ᱱᱤᱛᱚᱜ ᱫᱚ ᱠᱮᱠ ᱠᱚ ᱡᱚᱢ ᱵᱟᱲᱟ ᱞᱮᱜᱮ ᱵᱚ᱾ ᱱᱚᱜᱼᱚᱭ ᱱᱟᱦᱟᱜ ᱵᱟᱨᱭᱟ ᱜᱤᱯᱷᱴ ᱛᱤᱧ, ᱱᱤᱭᱟᱹ ᱥᱟᱞ ᱡᱟᱱᱟᱢ ᱢᱟᱦᱟ ᱨᱮᱫᱚ ᱵᱟᱨᱭᱟ ᱜᱤᱯᱷᱴ ᱤᱧ ᱯᱟᱲᱟᱣ ᱠᱮᱜᱼᱟ᱾ ᱡᱟᱦᱳ, ᱟᱹᱰᱤ ᱟᱹᱰᱤ ᱨᱟᱹᱥᱠᱟᱹ ᱠᱟᱛᱷᱟ᱾ ᱟᱨ ᱱᱩᱠᱤᱱ ᱛᱮᱧᱟᱝ ᱛᱟᱹᱠᱤᱱ ᱴᱟᱴᱠᱟ ᱢᱟᱴᱠᱟ ᱠᱤᱱ ᱦᱮᱡ ᱮᱱᱟ᱾ ᱱᱩᱠᱤᱱ ᱛᱚᱨᱟ ᱛᱮᱧᱟᱝ ᱠᱟᱹᱢᱤ ᱨᱮᱠᱤᱱ ᱦᱮᱡ ᱞᱮᱱ ᱛᱟᱦᱮᱸ ᱫᱚ, ᱟᱫᱚ ᱵᱟᱞᱮ ᱞᱟᱹᱭ ᱞᱮᱫ ᱛᱟᱦᱮᱸ ᱫᱚ᱾ ᱟᱨ ᱡᱟᱦᱳ, ᱠᱟᱹᱢᱤ ᱨᱮ ᱦᱮᱡ ᱞᱮᱱᱟ ᱠᱤᱱ, ᱟᱫᱚ ᱠᱮᱠ ᱡᱚᱢ ᱠᱚᱠᱤᱱ ᱯᱟᱲᱟᱣ ᱠᱮᱜᱼᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱵᱟᱹᱵᱩ ᱫᱚ ᱞᱟᱡᱟᱜ ᱠᱟᱱᱟᱭ ᱩᱱᱤ ᱛᱟᱨᱟ᱾ ᱟᱨ ᱪᱚᱞᱚ ᱛᱚᱵᱮ, ᱱᱤᱛᱚᱜ ᱫᱚ ᱠᱮᱠ ᱡᱚᱢ ᱠᱚ ᱦᱩᱭ ᱞᱮᱱ ᱜᱮ᱾ ᱦᱟᱭ ᱨᱮ ᱨᱩᱯᱵᱚᱛᱤ ᱪᱚᱨᱚᱠᱮᱢ ᱧᱮᱞᱚᱜ ᱠᱟᱱᱟ ᱟᱹᱰᱤ᱾ ᱱᱟᱱᱰᱟ ᱦᱚᱲᱢᱚ ᱨᱮ ᱛᱟᱢ ᱢᱟᱱᱟᱜᱼᱟ ᱥᱤᱞᱠ ᱥᱟᱹᱲᱤ᱾ ᱱᱟᱥᱮ ᱞᱟᱡᱟᱣ ᱢᱮᱥᱟ ᱨᱚᱯᱚᱲ ᱜᱚᱨᱚᱵ ᱵᱟᱹᱱᱩᱜ ᱛᱟᱢ᱾ ᱟᱫᱚ ᱜᱟᱛᱮ ᱠᱚ, ᱱᱤᱛᱚᱜ ᱫᱚ ᱥᱮᱴᱮᱨᱮᱱᱟᱞᱮ ᱰᱟᱸᱰᱤᱭᱟ ᱮᱱᱮᱡ ᱯᱚᱰᱤᱭᱟ ᱨᱮ᱾ ᱟᱫᱚ ᱯᱩᱨᱟᱹ ᱱᱩᱠᱩ ᱦᱚᱲ ᱠᱚ ᱯᱩᱨᱟᱹ ᱠᱚ ᱡᱟᱣᱨᱟ ᱟᱠᱟᱱ ᱜᱮᱭᱟ ᱱᱚᱰᱮ ᱦᱚᱸ᱾ ᱟᱨ ᱯᱩᱨᱟᱹ ᱡᱳᱨᱥᱳᱨ ᱮᱱᱮᱡ ᱨᱮᱠᱚ ᱡᱚᱛᱚ ᱜᱮᱠᱚ ᱪᱷᱩᱴᱟᱹᱣ ᱠᱟᱱᱟ᱾ ᱟᱫᱚ ᱩᱱᱠᱩ ᱧᱮᱞᱛᱮ ᱵᱟᱹᱵᱩ ᱦᱚᱸ ᱯᱩᱨᱟᱹ ᱮᱱᱮᱡ ᱠᱟᱱᱟᱭ ᱟᱹᱰᱤ ᱡᱳᱨᱥᱳᱨ᱾ ᱟᱫᱚ ᱤᱧ ᱦᱚᱸ ᱟᱡ ᱥᱟᱞᱟᱜ ᱮᱱᱮᱡ ᱜᱚᱫᱮᱜ ᱟᱹᱧ᱾ ᱟᱨ ᱦᱟᱱᱛᱮ ᱨᱮ ᱢᱮᱱᱟᱜ ᱠᱚᱜᱮᱭᱟ ᱜᱟᱛᱮ ᱠᱚ᱾ ᱟᱫᱚ ᱛᱮᱦᱮᱧ ᱢᱟ ᱱᱚᱜᱼᱚᱭ ᱵᱟᱹᱵᱩ ᱟᱹᱰᱤ ᱡᱳᱨᱮ ᱨᱟᱹᱥᱠᱟᱹ ᱟᱠᱟᱱᱟ ᱦᱟᱯᱮ᱾ ᱟᱫᱚ ᱛᱤᱱᱟᱹᱜ ᱜᱷᱟᱹᱲᱤᱡ ᱱᱟᱦᱟᱜ ᱮ ᱮᱱᱮᱡ ᱠᱟᱱ ᱛᱟᱹᱞᱤᱧᱟ᱾ ᱟᱫᱚ ᱱᱟᱦᱟᱜ ᱪᱚᱞᱚ ᱛᱚᱵᱮ, ᱰᱟᱸᱰᱤᱭᱟ ᱮᱱᱮᱡ ᱠᱚᱵᱚ ᱧᱮᱞ ᱞᱮᱠᱚ ᱜᱮ᱾ तारा, रंगीला तारा, रंग भेद जुए तारी।